ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱟᱹᱰᱤ ᱦᱟᱦᱟᱲᱟ ᱜᱮ, ᱟᱹᱰᱤ ᱨᱟᱹᱥᱠᱟᱹ ᱜᱮ, ᱟᱹᱰᱤ ᱦᱟᱦᱟᱲᱟ ᱜᱮ, ᱟᱹᱰᱤ ᱨᱟᱹᱥᱠᱟᱹ ᱜᱮ ᱥᱮᱴᱮᱨᱚᱜ ᱠᱟᱱᱟᱭ ᱵᱟᱵᱟ ᱜᱚᱡᱮᱥᱚᱨ ᱜᱟᱭᱟᱱ ᱵᱟᱠᱷᱳᱞ᱾ ᱥᱮᱴᱮᱨᱚᱜ ᱠᱟᱱᱟᱭ ᱵᱟᱵᱟ ᱜᱚᱡᱮᱥᱚᱨ ᱜᱟᱭᱟᱱ ᱵᱟᱠᱷᱳᱞ ᱦᱟᱲᱩᱣᱟᱹ ᱠᱷᱩᱱᱴᱟᱹᱣ ᱢᱮᱞᱟᱝᱠᱤ ᱨᱮ᱾ ᱱᱮᱰᱟ ᱢᱟᱦᱟ ᱫᱟᱨᱟᱭ ᱠᱟᱱ 17 ᱱᱚᱵᱷᱮᱢᱵᱚᱨ 2024᱾ ᱥᱩᱛᱩᱜ ᱟᱹᱜᱩᱭᱮᱫᱟᱭ ᱟᱡᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱭᱟᱱ ᱯᱩᱛᱷᱤ ᱚᱱᱚᱞᱤᱭᱟᱹ ᱢᱟᱹᱱ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱤᱠᱤᱱᱟᱜ ᱡᱷᱟᱨᱱᱟ ᱠᱚᱞᱚᱢ ᱛᱮ ᱜᱟᱜ ᱜᱟᱵᱟᱱ ᱟᱠᱟᱱ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱭᱟᱱ ᱯᱩᱛᱷᱤ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ᱾ ᱥᱚᱨᱮᱥ ᱨᱮᱵᱚᱱ ᱧᱮᱞ ᱧᱟᱢ ᱠᱚᱣᱟ ᱡᱟᱛᱨᱟ ᱠᱩᱭᱤᱱ ᱢᱟᱹᱱᱤᱡ ᱨᱟᱦᱤ ᱫᱤᱫᱤ᱾ ᱟᱨ ᱚᱱᱟ ᱥᱟᱶᱛᱮ ᱛᱟᱦᱮᱱ ᱠᱟᱱᱟᱭ ᱜᱟᱭᱟᱱ ᱛᱟᱹᱨᱩᱵ ᱦᱩᱢᱮᱥ ᱫᱟᱫᱟ᱾ ᱟᱨ ᱚᱱᱟ ᱥᱟᱶᱛᱮ ᱛᱟᱦᱮᱱ ᱠᱟᱱᱟᱭ ᱥᱩᱯᱟᱨ ᱦᱤᱨᱳ ᱢᱩᱞᱩᱠ ᱪᱟᱸᱫᱽ ᱴᱩᱰᱩ᱾ ᱟᱨ ᱚᱱᱟ ᱥᱟᱶᱛᱮ ᱠᱚ ᱛᱟᱦᱮᱱ ᱠᱟᱱᱟ ᱵᱟᱵᱟ ᱜᱚᱡᱮᱥᱚᱨ ᱜᱟᱭᱟᱱ ᱵᱟᱠᱷᱳᱞ ᱨᱤᱱ ᱥᱟᱸᱜᱮ ᱨᱟᱛᱟ ᱨᱟᱛᱟ ᱡᱩᱣᱟᱹᱱ ᱠᱚᱲᱟ ᱠᱩᱲᱤ ᱠᱚ᱾ Digital light, digital sound, digital light, digital sound. ᱢᱚᱬᱮ ᱢᱚᱬᱮ ᱜᱚᱴᱟᱝ ᱯᱮᱨᱟᱞᱟᱞ ᱥᱴᱮᱡᱽ ᱪᱮᱛᱟᱱ ᱨᱮ ᱩᱫᱩᱜ ᱥᱚᱫᱚᱨᱟᱭ ᱵᱟᱵᱟ ᱜᱚᱡᱮᱥᱚᱨ ᱜᱟᱭᱟᱱ ᱵᱟᱠᱷᱳᱞ ᱟᱡᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱭᱟᱱ ᱯᱩᱛᱷᱤ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ᱾ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ᱾ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ᱾ ᱦᱟᱹᱭ ᱦᱟᱹᱭ, ᱨᱟᱦᱤ ᱫᱤᱫᱤ ᱱᱟ, ᱨᱟᱦᱤ ᱫᱤᱫᱤ ᱱᱟ, ᱨᱟᱦᱤ ᱫᱤᱫᱤ ᱱᱟ᱾ ᱦᱟᱲᱩᱣᱟᱹ ᱠᱷᱩᱱᱴᱟᱹᱣ ᱢᱮᱞᱟᱝᱠᱤ ᱨᱮ, ᱠᱷᱩᱱᱴᱟᱹᱣ ᱢᱮᱞᱟᱝᱠᱤ ᱨᱮ, ᱠᱷᱩᱱᱴᱟᱹᱣ ᱢᱮᱞᱟᱝᱠᱤ ᱨᱮ᱾ ᱦᱟᱹᱭ ᱦᱟᱹᱭ, ᱥᱟᱸᱜᱟᱛ ᱠᱩᱲᱤ, ᱥᱟᱸᱜᱟᱛ ᱠᱩᱲᱤ, ᱥᱟᱸᱜᱟᱛ ᱠᱩᱲᱤ᱾ ᱟᱹᱰᱤ ᱦᱟᱦᱟᱲᱟ ᱜᱮ, ᱟᱹᱰᱤ ᱦᱟᱦᱟᱲᱟ ᱜᱮ, ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ ᱜᱮ᱾ ᱟᱹᱰᱤ ᱵᱚᱛᱚᱨ ᱜᱮ ᱱᱟ, ᱟᱹᱰᱤ ᱵᱚᱛᱚᱨ ᱜᱮ ᱱᱟ, ᱟᱹᱰᱤ ᱵᱚᱛᱚᱨ ᱜᱮ ᱱᱟ᱾ ᱦᱩᱢᱮᱥ ᱫᱟᱫᱟ ᱱᱟ, ᱦᱩᱢᱮᱥ ᱫᱟᱫᱟ ᱱᱟ, ᱦᱩᱢᱮᱥ ᱫᱟᱫᱟ ᱱᱟ᱾ ᱛᱩᱞᱟᱭ ᱫᱚᱦᱚᱭᱟ, ᱛᱩᱞᱟᱭ ᱫᱚᱦᱚᱭᱟ, ᱛᱩᱞᱟᱭ ᱫᱚᱦᱚᱭᱟ᱾ ᱮᱱᱟᱭ ᱜᱩᱰ ᱜᱩᱰᱟᱹ, ᱮᱱᱟᱭ ᱜᱩᱰ ᱜᱩᱰᱟᱹ, ᱮᱱᱟᱭ ᱜᱩᱰ ᱜᱩᱰᱟᱹ᱾